ᱵᱚᱭᱦᱟ ᱠᱚ, ᱨᱮᱸᱜᱮᱡ ᱱᱟᱪᱟᱨ ᱫᱚ ᱟᱹᱰᱤ ᱦᱟᱨᱠᱮᱛᱟ᱾ ᱟᱯᱮ ᱱᱚᱣᱟ ᱵᱷᱤᱰᱤᱭᱳ ᱨᱮᱯᱮ ᱧᱮᱞᱮᱫ ᱱᱩᱠᱤᱱ ᱫᱚ ᱥᱟᱠᱨᱚ ᱥᱚᱨᱮᱱ, ᱟᱹᱠᱤᱱᱤᱡ ᱦᱚᱯᱚᱱ ᱢᱤᱫ ᱥᱮᱨᱢᱟ ᱢᱟᱲᱟᱝ ᱨᱮ ᱵᱚᱸᱜᱟ ᱛᱟᱞᱟ ᱟᱠᱟᱱᱟᱭ᱾ ᱥᱟᱠᱨᱚ ᱥᱚᱨᱮᱱ ᱱᱩᱠᱩ ᱯᱮᱭᱟ ᱴᱩᱣᱟᱹᱨ ᱜᱤᱫᱽᱨᱟᱹ ᱢᱮᱱᱟᱭᱟ ᱡᱷᱟᱨᱟᱭ ᱠᱩᱢᱵᱟᱹ ᱚᱲᱟᱜ ᱨᱮ᱾ ᱥᱟᱹᱨᱫᱤ ᱢᱟᱲᱟᱭ ᱢᱟᱲᱟᱭ ᱥᱤᱛᱩᱝ ᱢᱟᱛᱠᱚᱢ ᱦᱟᱞᱟᱝ, ᱥᱟᱠᱟᱢ ᱯᱟᱛᱲᱟ ᱯᱟᱹᱴᱤ ᱠᱟᱛᱮ ᱠᱚ ᱟᱹᱥᱩᱞᱚᱜ ᱠᱟᱱᱟ᱾ ᱠᱚᱯᱛᱤᱯᱚᱫᱟ ᱵᱞᱚᱠ ᱵᱤᱰᱤᱳ ᱴᱷᱮᱱ ᱴᱤᱯᱤᱱ ᱫᱟᱠᱟ ᱫᱤᱯᱤᱞ ᱠᱟᱛᱮ ᱥᱮᱱ ᱞᱮᱱᱟᱭ᱾ ᱢᱮᱱᱠᱷᱟᱱ ᱥᱟᱠᱨᱚ ᱥᱚᱨᱮᱱᱟᱜ ᱠᱟᱛᱷᱟ ᱥᱚᱨᱯᱚᱧᱪ ᱥᱮ ᱵᱤᱰᱤᱳ ᱚᱠᱚᱭ ᱦᱚᱸ ᱵᱟᱝ ᱠᱚ ᱟᱸᱡᱚᱢ ᱞᱮᱫᱼᱟ᱾ ᱱᱚᱣᱟ ᱦᱩᱭᱩᱜ ᱠᱟᱱᱟ ᱠᱚᱯᱛᱤᱯᱚᱫᱟ ᱵᱞᱚᱠ ᱞᱟᱵᱚᱱᱭᱚᱫᱮᱵᱽᱯᱩᱨ ᱯᱚᱧᱪᱟᱭᱮᱛ ᱠᱩᱴᱩᱨᱤᱭᱟᱹ ᱟᱹᱛᱩ ᱨᱮᱱᱟᱝ ᱠᱟᱛᱷᱟ᱾ ᱛᱮᱦᱮᱧ ᱫᱷᱟᱹᱵᱤᱡ ᱦᱚᱸ ᱥᱟᱠᱨᱚ ᱥᱚᱨᱮᱱᱟᱜ ᱢᱮᱫ ᱠᱷᱚᱱ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱᱟ, ᱢᱮᱱᱠᱷᱟᱱ ᱟᱹᱣᱨᱤ ᱟᱸᱡᱮᱫᱚᱜ ᱜᱮᱭᱟ᱾ ᱦᱩᱰᱩᱨ ᱵᱤᱡᱽᱞᱤ ᱦᱚᱭ ᱫᱟᱜ ᱦᱮᱡ ᱞᱮᱱᱠᱷᱟᱱ ᱥᱠᱩᱞ ᱯᱤᱸᱰᱟᱹ ᱨᱮᱠᱚ ᱩᱢᱩᱞᱚᱜᱼᱟ᱾ ᱩᱱᱟᱹᱝ ᱱᱟᱪᱟᱨ ᱨᱮ ᱢᱮᱱᱟᱜ ᱠᱚᱣᱟ᱾ ᱯᱤᱸᱰᱟᱹ ᱨᱮ ᱛᱟᱦᱮᱸ ᱠᱟᱛᱮ ᱟᱸᱜᱟ ᱞᱮᱱᱠᱷᱟᱱ ᱥᱮᱛᱟᱜ ᱠᱚ ᱥᱮᱱᱚᱜᱼᱟ᱾ ᱥᱟᱹᱨᱤᱜᱮ ᱵᱚᱭᱦᱟ, ᱦᱮ ᱥᱚᱨᱠᱟᱨ, ᱟᱢ ᱫᱚ ᱛᱤᱥᱮᱢ ᱮᱵᱷᱮᱱᱚᱜᱼᱟ? ᱛᱮᱦᱮᱧ ᱫᱷᱟᱹᱵᱤᱡ ᱦᱚᱸ ᱥᱟᱠᱨᱚ ᱥᱚᱨᱮᱱ ᱴᱤᱯᱤᱱ ᱫᱟᱠᱟ ᱠᱟᱛᱮ ᱫᱩᱣᱟᱹᱨ ᱫᱩᱣᱟᱹᱨ ᱵᱞᱚᱠ ᱮ ᱥᱮᱱ ᱞᱮᱱᱟ, ᱵᱞᱚᱠ ᱠᱷᱚᱱᱮ ᱪᱟᱞᱟᱣ ᱞᱮᱱᱟ ᱵᱤᱰᱤᱳ ᱴᱷᱮᱱ, ᱚᱸᱰᱮ ᱠᱷᱚᱱ ᱥᱚᱨᱯᱚᱧᱪ ᱴᱷᱮᱱ, ᱢᱮᱱᱠᱷᱟᱱ ᱥᱟᱠᱨᱚ ᱥᱚᱨᱮᱱᱟᱜ ᱠᱟᱛᱷᱟ ᱚᱠᱚᱭ ᱦᱚᱸ ᱵᱟᱝ ᱠᱚ ᱟᱸᱡᱚᱢ ᱞᱟᱜᱼᱟ᱾ ᱱᱚᱣᱟ ᱢᱤᱨᱛᱷᱤᱠᱟ ᱨᱮ ᱨᱮᱸᱜᱮᱡ ᱦᱚᱲ ᱦᱚᱸ ᱱᱩᱱᱟᱹᱜ ᱱᱟᱪᱟᱨ ᱢᱮᱱᱟᱜ ᱵᱚᱱᱟ᱾ ᱩᱱᱠᱩ ᱯᱮᱯᱮᱭᱟ ᱜᱤᱫᱽᱨᱟᱹ, ᱱᱩᱠᱩ ᱪᱮᱫ ᱞᱮᱠᱟᱨᱮ ᱟᱹᱥᱩᱞ ᱠᱚᱣᱟᱭ? ᱥᱟᱹᱨᱫᱤ ᱦᱟᱞᱟᱭ ᱦᱟᱞᱟᱭ ᱡᱷᱟᱨᱟᱭ ᱠᱩᱢᱵᱟᱹ ᱚᱲᱟᱜ, ᱢᱮᱱᱠᱷᱟᱱ ᱥᱚᱨᱠᱟᱨᱟᱜ ᱢᱮᱫ ᱵᱟᱹᱱᱩᱜ ᱟᱱᱟ᱾ ᱥᱚᱨᱠᱟᱨ ᱵᱟᱭ ᱵᱮᱸᱜᱮᱫ ᱟᱠᱚ ᱠᱟᱱᱟ᱾ ᱡᱟᱦᱟᱸ ᱫᱟᱠᱟ ᱠᱚ ᱡᱚᱡᱚᱢ ᱠᱟᱱᱟ, ᱵᱟᱹᱴᱤ ᱨᱮ ᱵᱩᱞᱩᱝ ᱮ ᱪᱩᱨᱩᱡ ᱟᱠᱚ ᱠᱟᱱᱟ ᱟᱭᱳ᱾ ᱫᱩᱠ ᱨᱮᱭᱟᱜ ᱠᱟᱛᱷᱟ, ᱵᱟᱰᱟᱭ ᱜᱮᱭᱟᱵᱚᱱ, ᱨᱮᱸᱜᱮᱡ ᱦᱚᱲᱟᱜ ᱫᱩᱠ ᱫᱚ ᱟᱹᱰᱤ ᱜᱮ ᱰᱷᱮᱨᱟ᱾ ᱚᱠᱚᱭ ᱵᱟᱝ ᱮ ᱧᱮᱞ ᱢᱮᱭᱟ, ᱚᱠᱚᱭᱮ ᱧᱮᱞ ᱢᱮᱭᱟ? ᱟᱢᱟᱜ ᱫᱩᱠ ᱚᱠᱚᱭᱮᱢ ᱞᱟᱹᱭ ᱟᱭᱟ? ᱢᱮᱱᱠᱷᱟᱱ ᱟᱹᱞᱤᱧ ᱡᱮᱛᱮ ᱵᱮᱲᱮ ᱠᱮᱢᱨᱟ ᱞᱤᱧ ᱫᱮᱠᱷᱟᱣ ᱞᱮᱜᱼᱟ, ᱨᱟᱜ ᱨᱮᱜᱮ ᱛᱟᱦᱮᱸ ᱠᱟᱱᱟᱭ ᱩᱱᱤ ᱥᱟᱠᱨᱚ ᱥᱚᱨᱮᱱ᱾ ᱥᱟᱠᱨᱚ ᱥᱚᱨᱮᱱᱟᱜ ᱠᱟᱛᱷᱟ ᱫᱤᱥᱚᱢ ᱡᱟᱠᱟᱛ ᱥᱟᱱᱟᱢ ᱵᱩᱫᱽᱫᱷᱤᱡᱤᱵᱤ ᱡᱚᱛᱚ ᱦᱚᱲᱤᱧ ᱱᱮᱦᱚᱨ ᱟᱯᱮᱭᱟ, ᱱᱚᱣᱟ ᱵᱷᱤᱰᱤᱭᱳ ᱥᱚᱨᱠᱟᱨ ᱴᱷᱮᱱ ᱵᱚᱱ ᱥᱮᱴᱮᱨ ᱢᱟ ᱟᱨ ᱱᱩᱭ ᱥᱟᱠᱨᱚ ᱥᱚᱨᱮᱱᱟᱜ ᱠᱟᱛᱷᱟ ᱥᱚᱨᱠᱟᱨ ᱵᱚ ᱟᱸᱡᱚᱢ ᱦᱚᱪᱚᱭᱮ ᱢᱟ᱾ ᱱᱚᱝᱠᱟ ᱱᱟᱪᱟᱨ, ᱱᱩᱱᱟᱹᱝ ᱱᱟᱪᱟᱨ, ᱢᱮᱱᱠᱷᱟᱱ ᱱᱚᱣᱟ ᱫᱚ ᱛᱤᱥ ᱦᱚᱸ ᱪᱟᱸᱫᱚ ᱵᱚᱸᱜᱟ ᱱᱚᱝᱠᱟ ᱫᱚ ᱟᱞᱚᱢ ᱜᱤᱰᱤᱭᱟᱠᱚᱣᱟ᱾ ᱡᱟᱹᱛᱤ ᱢᱮᱱᱟᱜᱼᱟ, ᱫᱷᱚᱨᱚᱢ ᱢᱮᱱᱟᱜᱼᱟ, ᱦᱮᱥᱮᱡ ᱥᱮᱠᱮᱡ ᱥᱚᱨᱠᱟᱨᱟᱜ ᱫᱷᱚᱱ ᱥᱚᱢᱯᱚᱛᱤ ᱢᱮᱱᱟᱜᱼᱟ᱾ ᱠᱮᱢᱨᱟ ᱥᱟᱢᱟᱝ ᱨᱮ ᱟᱡᱟᱜ ᱢᱮᱫ ᱠᱷᱚᱱ ᱢᱮᱫ ᱫᱟᱜ ᱦᱤᱰᱤᱨ ᱦᱤᱰᱤᱨ ᱛᱤᱥ ᱦᱚᱸ ᱵᱟᱝ ᱥᱟᱢᱵᱲᱟᱣ ᱞᱮᱱᱟ᱾ ᱫᱮᱞᱟ ᱵᱚᱱ ᱟᱹᱛᱩ ᱦᱚᱲ ᱠᱚᱵᱚᱱ ᱠᱩᱞᱤ ᱵᱩᱡᱷᱟᱹᱣ ᱠᱚᱣᱟ, ᱚᱱᱟ ᱟᱹᱛᱩ ᱨᱮᱱ ᱪᱮᱫ ᱠᱚ ᱠᱟᱛᱷᱟ ᱠᱚ ᱢᱮᱱᱮᱫᱼᱟ᱾ ᱟᱹᱞᱤᱧ ᱜᱮ ᱡᱚᱜᱽᱫᱤᱥ ᱢᱩᱨᱢᱩ, ᱳᱰᱤᱥᱟ, ᱢᱚᱭᱩᱨᱵᱷᱚᱸᱡᱽ ᱠᱷᱚᱱ, ᱚᱠᱛᱚ ᱱᱤᱭᱩᱡᱽ᱾ ᱫᱮᱞᱟ ᱵᱚᱱ ᱟᱯᱮ ᱠᱚᱣᱟᱜ ᱥᱚᱦᱚᱫ, ᱟᱯᱮ ᱠᱚᱣᱟᱜ ᱫᱤᱞ, ᱟᱯᱮ ᱠᱚᱣᱟᱜ ᱥᱟᱦᱟᱥ ᱱᱩᱠᱩ ᱨᱮᱸᱜᱮᱡ ᱚᱨᱮᱡ ᱦᱚᱲ ᱵᱚᱱ ᱵᱟᱧᱪᱟᱣ ᱠᱚᱢᱟ᱾ ᱟᱹᱞᱤᱧᱟᱜ ᱧᱩᱛᱩᱢ ᱦᱩᱭᱩᱜ ᱠᱟᱱᱟ ᱵᱷᱟᱫᱚ ᱢᱩᱨᱢᱩ, ᱟᱹᱛᱩ ᱫᱷᱚᱱᱪᱤᱛᱨᱤ ᱵᱩᱨᱩ ᱴᱚᱞᱟ᱾ ᱛᱚ ᱟᱹᱞᱤᱧ ᱛᱮᱦᱮᱧ ᱞᱤᱧ ᱞᱟᱹᱭᱮᱜᱼᱟ ᱥᱟᱠᱨᱚ ᱥᱚᱨᱮᱱ ᱛᱮᱠᱚᱣᱟᱜ, ᱟᱠᱚᱣᱟᱜ ᱯᱚᱨᱤᱵᱟᱨ ᱦᱤᱥᱟᱹᱵ ᱛᱮ, ᱡᱮ ᱥᱟᱠᱨᱚ ᱥᱚᱨᱮᱱ ᱫᱚ ᱱᱩᱱᱟᱹᱜ ᱱᱟᱪᱟᱨ ᱦᱚᱲ ᱠᱟᱱ ᱛᱟᱦᱮᱸᱫ ᱮ, ᱯᱮᱭᱟ ᱯᱮᱭᱟ ᱜᱚᱲᱚᱢ ᱜᱤᱫᱽᱨᱟᱹ, ᱟᱨ ᱩᱱᱤ ᱨᱤᱱ ᱮᱸᱜᱟᱛ ᱫᱚ, ᱩᱱᱠᱩ ᱜᱤᱫᱽᱨᱟᱹ ᱨᱤᱱᱤᱡ ᱮᱸᱜᱟᱛ ᱫᱚ ᱵᱟᱹᱪᱩᱜ ᱮ ᱛᱟᱦᱮᱸᱫ᱾ 6 ᱪᱟᱸᱫᱚᱭ ᱪᱟᱞᱟᱣ ᱠᱟᱱᱟᱭ, ᱚᱠᱟ ᱥᱮᱫ ᱮ ᱪᱟᱞᱟᱣ ᱠᱟᱱᱟ ᱵᱟᱹᱞᱤᱧ ᱞᱟᱹᱭ ᱫᱟᱲᱮᱭᱟᱜᱼᱟ᱾ ᱛᱚ ᱠᱷᱚᱡᱽ ᱠᱷᱚᱵᱚᱨ ᱪᱮᱫ ᱦᱚᱸ ᱵᱟᱹᱱᱩᱜ ᱟᱹᱱᱤᱡ ᱛᱟᱭ᱾ ᱟᱨ ᱱᱩᱱᱟᱹᱜ ᱦᱟᱨᱠᱮᱛ ᱛᱮ ᱱᱩᱠᱩ ᱠᱚ ᱪᱚᱲᱟᱜ ᱠᱟᱱᱟ ᱡᱮ ᱟᱞᱮ ᱟᱹᱛᱩ ᱴᱚᱞᱟ ᱦᱚᱲ ᱦᱚᱸ ᱛᱤᱱᱟᱹᱜ ᱞᱮ ᱥᱟᱦᱟᱡᱽᱡᱚ ᱠᱚᱣᱟ ᱟᱨ ᱛᱤᱱᱟᱹᱜ ᱞᱮ ᱮᱢᱟ ᱠᱚᱣᱟ᱾ ᱚᱱᱟ ᱤᱫᱤ ᱠᱟᱛᱮ ᱟᱞᱮᱭᱟᱜ ᱢᱮᱱ ᱫᱚ ᱥᱚᱨᱠᱟᱨ ᱡᱟᱦᱟᱸ ᱜᱮ ᱢᱮᱱᱟᱜᱼᱟ, ᱟᱡ ᱠᱚᱣᱟᱜ ᱡᱳᱡᱚᱱᱟ, ᱥᱚᱨᱠᱟᱨ ᱠᱤᱪᱷᱤ ᱦᱩᱱᱟᱹᱝ ᱱᱩᱠᱩᱭ ᱟᱠᱚᱭ ᱢᱮᱫ ᱞᱩᱛᱩᱨ ᱧᱚᱜ ᱟᱠᱚ ᱠᱷᱟᱱ, ᱚᱞᱚᱜ ᱯᱟᱲᱦᱟᱣ ᱠᱷᱚᱱ ᱚᱲᱟᱜ ᱫᱩᱣᱟᱹᱨ ᱠᱚᱨᱮ ᱠᱷᱚᱱ ᱦᱩᱱᱟᱹᱝ ᱮ ᱢᱮᱫ ᱞᱩᱛᱩᱨ ᱧᱚᱜ ᱟᱠᱚ ᱠᱷᱟᱱ ᱟᱹᱰᱤ ᱠᱩᱥᱤ ᱨᱟᱹᱥᱠᱟᱹ ᱨᱮᱠᱚ ᱛᱟᱦᱮᱱᱟ ᱢᱮᱱᱛᱮ ᱟᱞᱮᱭᱟᱜ ᱟᱥᱟ᱾ ᱟᱹᱥᱩᱞᱚᱜ ᱠᱟᱱᱟ ᱠᱚ, ᱵᱤᱨ ᱠᱚᱨᱮ ᱠᱷᱚᱱ ᱥᱟᱠᱟᱢ ᱠᱚ ᱦᱮᱡ ᱟᱹᱜᱩᱭᱮᱜᱼᱟ, ᱢᱟᱛᱠᱚᱢ ᱠᱚ ᱦᱟᱞᱟᱝ ᱟᱹᱜᱩᱭᱮᱜᱼᱟ, ᱚᱱᱟ ᱠᱚᱛᱮ ᱠᱚ ᱯᱟᱹᱴᱤ ᱵᱟᱲᱟ ᱠᱟᱛᱮᱫ ᱠᱚ ᱪᱚᱲᱟᱜ ᱠᱟᱱᱟ᱾ ᱟᱨ ᱩᱱᱤ ᱵᱩᱰᱷᱤ ᱛᱟᱠᱚ ᱠᱟᱴ ᱪᱟᱣᱞᱮ ᱧᱟᱢᱮᱜᱼᱟᱭ, ᱤᱱᱟᱹ ᱠᱚᱛᱮ ᱠᱚ ᱪᱚᱲᱟᱜ ᱠᱟᱱᱟ᱾ ᱫᱷᱚᱱᱪᱤᱛᱨᱤ ᱠᱩᱴᱨᱟᱹ ᱨᱮ᱾ ᱪᱤᱞᱤ ᱧᱩᱛᱩᱢ? ᱥᱟᱠᱨᱚ ᱥᱚᱨᱮᱱ᱾ ᱚᱥᱩᱵᱤᱫᱷᱟ ᱪᱮᱫ? ᱚᱥᱩᱵᱤᱫᱷᱟ ᱛᱤᱧ ᱪᱮᱫ ᱵᱟᱝ, ᱤᱧ ᱫᱚ ᱩᱲᱤᱡ ᱯᱚᱴᱚᱜ ᱠᱟᱱᱟ ᱢᱮᱱᱛᱮ ᱫᱚ ᱥᱚᱠᱛᱚ ᱜᱤᱧ ᱠᱚᱴᱚᱜ ᱠᱟᱱᱟ ᱢᱮᱱᱛᱮ ᱫᱚ, ᱩᱱᱟᱹᱜ ᱥᱟᱸᱜᱮ ᱞᱟᱴᱠᱟ, ᱴᱩᱣᱟᱹᱨ ᱞᱟᱴᱠᱟ, ᱪᱮᱫ ᱞᱮᱠᱟᱨᱤᱧ ᱡᱚᱢ ᱦᱚᱪᱚᱭᱮᱫ ᱠᱚᱣᱟ ᱡᱮ ᱵᱟᱹᱧ ᱡᱚᱢ ᱦᱚᱪᱚᱭᱮᱫ ᱠᱚᱣᱟ, ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ᱾ ᱱᱟᱞᱦᱟᱭ ᱮᱱᱛᱮ ᱛᱩᱢᱟᱹᱞᱤᱜ ᱮᱢ, ᱵᱟᱝ ᱫᱚ ᱥᱟᱠᱟᱢ ᱯᱟᱹᱴᱤᱜ, ᱵᱟᱝ ᱫᱚ ᱢᱟᱛᱠᱚᱢ ᱦᱟᱞᱟᱝ ᱠᱟᱛᱮᱧ ᱡᱚᱢ ᱦᱚᱪᱚᱭᱮᱫ ᱠᱚᱣᱟ᱾ ᱴᱩᱣᱟᱹᱨ ᱱᱟᱪᱟᱨ ᱞᱮᱠᱟ ᱠᱟᱛᱮ ᱵᱚᱞᱚ ᱢᱚᱞᱚ ᱫᱚ ᱤᱧ ᱫᱚ ᱩᱱᱟᱹᱜ ᱫᱚ ᱵᱟᱹᱧ ᱫᱟᱲᱮᱭᱟᱜ ᱠᱟᱱᱟ᱾ ᱥᱚᱨᱠᱟᱨ ᱡᱩᱫᱤ ᱤᱧ ᱴᱷᱮᱱ ᱢᱮᱱᱟᱭ ᱠᱷᱟᱱ, ᱛᱤᱸᱜᱩᱱ ᱢᱮ, ᱟᱨ ᱵᱟᱝᱠᱷᱟᱱ ᱫᱚ ᱟᱲᱟᱜ ᱜᱤᱰᱤ ᱠᱟᱜ ᱢᱮ᱾ ᱤᱧ ᱫᱚ ᱥᱚᱨᱠᱟᱨᱤᱡ ᱦᱚᱲ ᱫᱚ ᱯᱟᱞᱮᱧ ᱵᱟᱝ ᱠᱟᱱᱟ, ᱠᱟᱹᱴᱤᱡ ᱦᱚᱲ ᱠᱟᱱᱟ᱾ ᱟᱢᱤᱡ ᱦᱚᱯᱚᱱ? ᱤᱧ ᱦᱚᱯᱚᱱ ᱫᱚ ᱨᱮᱱᱴᱟ᱾ ᱚᱠᱟᱭ? ᱨᱮᱱᱴᱟ ᱥᱚᱨᱮᱱ, ᱩᱱᱤ ᱫᱚ ᱜᱚᱡ ᱟᱠᱟᱱᱟ᱾ ᱟᱨ ᱵᱟᱹᱦᱩ? ᱫᱤᱱ ᱠᱟᱞᱚᱢ ᱨᱮ᱾ ᱵᱟᱹᱦᱩ? ᱵᱟᱹᱦᱩ ᱠᱩᱲᱤ ᱫᱚ ᱟᱹᱰᱤ ᱫᱤᱱ ᱦᱩᱭᱮᱱᱟ, ᱢᱟᱱᱮ 6 ᱢᱟᱥ ᱦᱩᱭ ᱠᱟᱱᱟ, ᱢᱟᱱᱮ ᱵᱟᱹᱱᱩᱜ ᱟᱠᱟᱫᱮ, ᱚᱠᱟ ᱛᱮᱪᱚ ᱪᱟᱞᱟᱣ ᱟᱠᱟᱱ, ᱢᱟᱱᱮ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱝ ᱫᱚ ᱱᱟᱞᱦᱟ, ᱵᱟᱝ ᱫᱚ ᱛᱩᱢᱟᱹᱞ ᱪᱚ ᱡᱟᱶᱟᱭ ᱪᱚ ᱪᱤᱠᱟᱹ ᱠᱟᱱ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱚᱱᱟ ᱫᱚ ᱵᱟᱹᱧ ᱵᱟᱲᱟᱭᱟ ᱤᱧ ᱦᱚᱸ᱾ ᱚᱱᱟ ᱠᱚᱫᱚ ᱤᱧ ᱦᱚᱸ ᱵᱟᱹᱧ ᱞᱟᱹᱭ ᱫᱟᱲᱮᱭᱟᱜᱼᱟ, ᱢᱟᱱᱮ ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱥᱚᱨᱠᱟᱨ ᱴᱷᱮᱱ ᱪᱮᱫ ᱠᱚᱢ ᱠᱷᱚᱡᱚᱜ ᱠᱟᱱᱟ? ᱪᱮᱫ ᱤᱧ ᱢᱮᱱᱟ ᱱᱤᱛᱚᱜ ᱫᱚ ᱢᱟᱥᱮ? ᱱᱤᱛᱚᱜ ᱫᱚ ᱱᱩᱠᱩ ᱞᱟᱹᱴᱠᱟ ᱪᱮᱫ ᱞᱮᱠᱟᱧ ᱱᱟᱪᱟᱨ ᱵᱷᱟᱛᱟᱨᱮ ᱪᱮᱫ ᱞᱮᱠᱟᱨᱤᱧ ᱞᱟᱹᱴᱩ ᱦᱚᱲ ᱠᱟᱠᱚ, ᱡᱟᱦᱟᱸ ᱨᱤᱧ ᱵᱷᱚᱨᱛᱤ ᱜᱤᱰᱤ ᱠᱟᱠᱚᱣᱟ, ᱢᱟᱱᱮ ᱫᱚ ᱤᱥᱠᱩᱞ ᱠᱚᱨᱮ ᱠᱚ ᱛᱟᱦᱮᱱᱟ, ᱦᱳᱴᱮᱞ ᱨᱮᱠᱚ ᱡᱚᱢ ᱠᱟᱜ᱾ ᱟᱫᱚ ᱤᱧ ᱫᱚ ᱩᱱᱟᱹᱜ ᱟᱫᱚ ᱛᱚ ᱵᱟᱹᱧ ᱵᱟᱲᱟᱭᱟ᱾ ᱤᱧ ᱫᱚ ᱠᱚᱠᱚᱭ ᱠᱚᱠᱚᱭ ᱛᱤᱧ ᱟᱹᱥᱩᱞᱟ ᱵᱚᱨᱪᱚᱝ, ᱮᱱ ᱨᱮᱦᱚᱸ ᱤᱧ ᱫᱚ ᱵᱟᱝ᱾ ᱩᱱᱟᱹᱜ ᱥᱟᱸᱜᱮ ᱞᱟᱹᱴᱠᱟ ᱫᱚ ᱤᱧ ᱫᱚ ᱵᱟᱹᱧ ᱟᱹᱥᱩᱞ ᱫᱟᱲᱮ ᱠᱚᱣᱟ ᱵᱟᱯᱟ, ᱤᱧ ᱞᱟᱹᱭ ᱟᱯᱮ ᱠᱟᱱᱟ, ᱵᱟᱝ, ᱤᱧ ᱯᱟᱞᱮᱱᱚᱜ ᱵᱟᱹᱧ ᱫᱟᱲᱮᱭᱟᱜᱼᱟ᱾ ᱱᱤᱛᱚᱜ ᱢᱮᱱᱟᱹᱧ ᱫᱷᱤᱱᱟᱹᱝ ᱵᱟᱹᱱᱩᱜ ᱤᱧᱟ, ᱤᱧ ᱫᱚ ᱵᱩᱲᱦᱤ ᱮᱨᱟ ᱦᱚᱲ ᱪᱮ ᱵᱟᱝᱟ᱾ ᱜᱩᱡᱩᱜ ᱤᱧ ᱦᱟᱸᱜ ᱱᱤᱛᱚᱜ ᱫᱚ, ᱵᱟᱨᱥᱤᱧ ᱜᱟᱱ ᱨᱚᱥᱮ ᱞᱮᱠᱟ᱾ ᱱᱤᱛᱚᱜ ᱢᱮᱱ ᱞᱮᱠᱷᱟᱱ ᱡᱟᱹᱯᱤᱫ ᱨᱤᱧ ᱜᱩᱡᱩᱜ ᱠᱷᱟᱱ ᱪᱮᱫ ᱤᱧ, ᱚᱠᱚᱭ ᱪᱮᱫ ᱚᱨ ᱨᱩᱣᱟᱹᱲᱟ? ᱡᱤᱵᱚᱱ ᱫᱚ ᱵᱟᱭ ᱚᱨ ᱨᱩᱣᱟᱹᱲ ᱫᱟᱲᱮᱭᱟᱜᱼᱟ᱾ ᱤᱧ ᱫᱚ ᱵᱩᱲᱦᱤ ᱮᱨᱟ ᱦᱚᱲ ᱠᱟᱛᱮ ᱱᱚᱜᱼᱚᱭ ᱤᱧ ᱠᱚᱴᱚᱜ ᱠᱟᱱᱟ ᱢᱮᱱᱛᱮ ᱴᱩᱣᱟᱹᱨ ᱞᱟᱹᱴᱠᱟᱹᱧ ᱦᱚᱨᱦᱚ ᱟᱠᱟᱫ ᱠᱚᱣᱟ᱾ ᱪᱮᱫ ᱞᱮᱠᱟᱨᱤᱧ ᱪᱮᱫ ᱤᱧ ᱡᱚᱢ ᱦᱚᱪᱚ ᱠᱚᱣᱟ, ᱪᱮᱫ ᱞᱮᱠᱟ ᱫᱚ ᱵᱟᱝ, ᱪᱮᱫ ᱞᱮᱠᱟᱨᱤᱧ ᱯᱟᱴᱷᱚ ᱠᱚᱣᱟ ᱪᱮ ᱢᱟᱴᱷᱚ ᱠᱚᱣᱟᱧ ᱪᱮ ᱪᱮᱫ ᱞᱮᱠᱟ ᱠᱚ ᱢᱮᱱᱛᱮ ᱤᱧ ᱫᱚ ᱵᱟᱹᱧ ᱵᱟᱲᱟᱭᱟ᱾ ᱱᱤᱛᱚᱜ ᱢᱟ ᱤᱧ ᱢᱟ ᱠᱩᱝᱠᱤ ᱨᱤᱧ ᱦᱟᱱᱛᱮ ᱠᱟᱱᱟ᱾ ᱚᱠᱟᱨᱤᱧ ᱧᱟᱢ ᱠᱟᱛᱮ ᱪᱮᱫ ᱤᱧ ᱠᱷᱚᱨᱪᱚ ᱢᱚᱨᱪᱚ ᱠᱟᱛᱮᱧ ᱪᱚᱲᱟᱣ ᱠᱟᱠᱚ ᱛᱤᱧ ᱡᱚᱛᱚ ᱨᱚᱠᱚᱢ ᱠᱚ᱾ ᱤᱧ ᱫᱚ ᱱᱤᱛᱚᱜ ᱫᱚ ᱨᱟᱜ ᱡᱚᱝᱟᱜ ᱠᱟᱱ, ᱨᱚᱲ ᱡᱚᱝᱟᱜ ᱠᱟᱱ ᱪᱮᱫ ᱦᱚᱸ᱾ ᱩᱱᱟᱹᱜ ᱥᱟᱸᱜᱮ ᱞᱟᱹᱴᱠᱟ ᱫᱚ ᱢᱟᱥᱮ, ᱤᱧ ᱪᱮᱫ ᱤᱧ ᱢᱮᱱᱟ, ᱪᱮᱫ ᱫᱚ ᱵᱟᱝ ᱢᱮᱱᱛᱮ᱾ ᱟᱹᱰᱤ ᱡᱳᱨ ᱡᱤᱣᱤ ᱛᱤᱧ ᱞᱚᱜ ᱠᱟᱱᱟ, ᱢᱟᱱᱮ ᱵᱩᱨᱥᱟᱹ ᱪᱤᱠᱟᱹ ᱦᱟᱱᱛᱮ ᱜᱮᱛᱤᱧ ᱡᱤᱣᱤ ᱫᱚ ᱞᱚᱜ ᱠᱟᱱᱟ ᱢᱟᱱᱮ᱾ ᱧᱩᱛᱩᱢ ᱫᱚ ᱫᱩᱞᱤ ᱢᱩᱨᱢᱩ᱾ ᱥᱟᱠᱨᱚ ᱥᱚᱨᱮᱱ ᱛᱮᱠᱚ ᱟᱹᱰᱤ ᱱᱤᱫᱷᱟᱹᱱ᱾ ᱛᱟᱨᱯᱚᱨᱮ ᱤᱧ ᱢᱤᱫ ᱫᱤᱱᱤᱧ ᱪᱟᱞᱟᱣᱱᱟ, ᱩᱱᱟᱹᱜ ᱱᱤᱫᱷᱟᱹᱱ ᱧᱮᱞ ᱠᱟᱛᱮ ᱫᱟᱜ ᱠᱚ ᱫᱟᱠᱟ ᱠᱚᱧ ᱪᱚᱸᱫᱟ ᱦᱚᱴᱚᱣᱟᱫ ᱠᱚᱣᱟ᱾ ᱟᱨ ᱡᱚᱛᱚᱣᱟᱜ ᱤᱭᱟᱹ ᱦᱚᱴᱚᱣᱟᱫ ᱠᱚᱣᱟᱹᱧ᱾ ᱩᱱᱟᱹᱜ ᱦᱟᱨᱠᱮᱛ ᱨᱮ ᱢᱮᱱᱟᱜ ᱠᱚᱣᱟ, ᱩᱱᱤ ᱵᱩᱰᱷᱤ ᱩᱱᱟᱹᱜ ᱵᱟᱭ ᱫᱟᱲᱮᱭᱟᱜ ᱠᱟᱱᱟ᱾ ᱪᱮᱫ ᱠᱚ ᱥᱚᱨᱠᱟᱨ ᱠᱚ ᱥᱟᱦᱟᱡᱽᱡᱚ ᱠᱟᱱ, ᱪᱮᱫ ᱠᱚ ᱵᱮᱥᱚᱜᱚᱜᱼᱟ᱾ ᱚᱲᱟᱜ ᱠᱚ ᱤᱭᱟᱹ ᱦᱚᱸ ᱟᱹᱰᱤ ᱱᱤᱫᱷᱟᱹᱱ ᱢᱮᱱᱟᱜ ᱠᱚᱣᱟ, ᱦᱩᱰᱤᱧ ᱦᱩᱰᱤᱧ ᱚᱲᱟᱜ ᱨᱮ ᱦᱮᱱᱟᱜ ᱠᱚᱣᱟ᱾ ᱡᱟᱦᱟᱸ ᱜᱮ ᱪᱟᱣᱞᱮ ᱠᱚᱭ ᱧᱟᱢ ᱵᱟᱲᱟᱭᱮᱫᱼᱟ, ᱠᱟᱹᱢᱤ ᱵᱟᱲᱟᱭᱮᱫᱼᱟ, ᱥᱟᱠᱟᱢ ᱠᱚᱭ ᱦᱮᱡ ᱵᱟᱲᱟᱭᱮᱫᱼᱟ, ᱤᱭᱟᱹ ᱠᱚ ᱠᱚᱢ ᱠᱚᱭ ᱦᱟᱞᱟᱝ ᱵᱟᱲᱟᱭᱮᱫᱼᱟ, ᱤᱱᱟᱹ ᱠᱚᱛᱮ ᱠᱚ ᱪᱚᱲᱟᱣ ᱵᱟᱲᱟᱜ ᱠᱟᱱᱟ᱾ ᱵᱩᱞᱩᱝ ᱥᱟᱞᱟᱜ᱾ ᱟᱹᱰᱤ ᱫᱤᱱ ᱦᱩᱭᱮᱱᱟ᱾ ᱟᱨ ᱠᱤᱢᱤᱱ ᱫᱚ? ᱠᱤᱢᱤᱱ ᱫᱚ ᱵᱟᱹᱪᱩᱜ ᱮᱭᱟ᱾ ᱮᱱᱛᱮ ᱱᱚᱜᱼᱚᱭ ᱱᱟᱦᱟᱜ 6 ᱢᱟᱥ ᱦᱩᱭᱮᱱᱟ, ᱵᱟᱹᱪᱩᱜ ᱟᱠᱟᱫᱮᱭᱟ᱾ ᱟᱠᱚ ᱥᱩᱢᱩᱝ ᱜᱮ? ᱟᱠᱚ ᱥᱩᱢᱩᱝ ᱜᱮ ᱢᱮᱱᱟᱜ ᱠᱚᱣᱟ᱾ ᱥᱚᱨᱠᱟᱨ ᱟᱠᱚᱣᱟᱜ ᱠᱟᱛᱷᱟ ᱪᱮᱫ ᱦᱚᱸ ᱵᱟᱭ ᱟᱸᱡᱚᱢ? ᱟᱫᱚ ᱱᱤᱛᱚᱜ ᱫᱚ ᱩᱱᱤ ᱵᱩᱰᱷᱤ ᱜᱮ ᱦᱚᱨᱦᱚ ᱟᱠᱟᱫ ᱠᱚᱣᱟ, ᱩᱱᱤ ᱦᱚᱸ ᱫᱩᱞᱩᱝ ᱫᱩᱯᱩᱝ ᱪᱟᱵᱟᱭᱮᱱᱟ᱾ ᱪᱮᱫ ᱮ ᱪᱤᱠᱟᱹᱭᱟ? ᱚᱠᱟᱨᱮ ᱧᱟᱢ ᱠᱚᱣᱟᱭ? ᱟᱨ ᱱᱚᱛᱮ ᱥᱟᱦᱟᱱ ᱥᱟᱠᱟᱢ ᱡᱚᱛᱚᱣᱟᱜ ᱮ ᱤᱭᱟᱹ ᱠᱚᱣᱟ᱾